ᱦᱮᱢᱵᱨᱚᱢ ᱴᱮᱠ ᱪᱮᱱᱮᱞ ᱨᱮ ᱟᱨᱦᱚᱸ ᱟᱯᱮ ᱥᱟᱱᱟᱢ ᱠᱚ ᱤᱧ ᱥᱮᱫ ᱠᱷᱚᱱ ᱡᱚᱦᱟᱨ᱾ ᱟᱨ ᱵᱷᱤᱰᱤᱭᱳ ᱵᱚᱱ ᱮᱦᱚᱵᱟ, ᱚᱱᱟ ᱢᱟᱲᱟᱝ ᱨᱮ ᱱᱟᱥᱮᱭᱟᱜ ᱤᱧ ᱟᱯᱮ ᱴᱷᱮᱱ ᱱᱮᱦᱚᱨᱤᱧ ᱫᱚᱦᱚᱭᱮᱫᱟ ᱡᱮ ᱪᱮᱱᱮᱞ ᱥᱟᱵᱥᱠᱨᱟᱭᱤᱵ ᱛᱟᱵᱚᱱ ᱯᱮ, ᱚᱠᱚᱭ ᱠᱚ ᱱᱟᱭᱟ ᱥᱟᱵᱥᱠᱨᱟᱭᱵᱟᱨ ᱥᱮ ᱵᱷᱤᱭᱩᱣᱟᱨ ᱠᱟᱱᱟ ᱯᱮ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣᱟ ᱱᱟᱦᱟᱜ, ᱢᱩᱪᱟᱹᱫ ᱨᱮ ᱠᱚᱢᱮᱱᱴ ᱠᱟᱛᱮ ᱦᱚᱸ ᱞᱟᱹᱭᱟᱹᱧ ᱯᱮ᱾ ᱛᱚ ᱛᱮᱦᱮᱧ ᱫᱚ ᱢᱚᱱᱮ ᱦᱩᱭᱱᱟ ᱡᱮ ᱟᱯᱮ ᱥᱟᱶ ᱱᱟᱥᱮ ᱠᱟᱹᱴᱤᱡ ᱤᱧ ᱨᱚᱯᱚᱲ ᱠᱚᱜᱼᱟ᱾ ᱨᱚᱯᱚᱲ ᱫᱚ ᱱᱚᱣᱟ ᱠᱚ ᱵᱟᱵᱚᱛ ᱨᱮ ᱡᱮ ᱟᱭᱢᱟ ᱵᱚᱭᱦᱟ ᱠᱚ ᱢᱮᱱᱟᱜ ᱵᱟᱲᱟ ᱯᱮᱭᱟ ᱡᱮ ᱤᱭᱩᱴᱤᱭᱩᱵᱽ ᱠᱷᱚᱱ ᱯᱚᱭᱥᱟ ᱠᱟᱢᱟᱣ ᱨᱮᱭᱟᱜ ᱵᱚᱱ ᱦᱩᱫᱤᱥ ᱵᱟᱲᱟᱭᱮᱫᱟ, ᱢᱮᱱᱠᱷᱟᱱ ᱚᱱᱠᱟ ᱵᱟᱝ ᱦᱩᱭᱩᱜ ᱠᱟᱱᱟ᱾ ᱛᱚ ᱤᱧᱦᱚᱸ ᱟᱭᱢᱟ ᱫᱤᱱ ᱫᱚ ᱤᱭᱩᱴᱤᱭᱩᱵᱽ ᱨᱮ ᱵᱟᱹᱧ ᱦᱩᱭ ᱠᱟᱱᱟ, ᱢᱮᱱᱠᱷᱟᱱ 3-4 ᱢᱟᱹᱦᱱᱟᱹ ᱜᱟᱱ ᱠᱷᱚᱱ ᱜᱮ ᱵᱷᱤᱰᱤᱭᱳᱧ ᱟᱯᱞᱳᱰ ᱮᱫᱟ᱾ ᱞᱟᱦᱟ ᱦᱚᱸ ᱪᱮᱱᱮᱞ ᱛᱟᱦᱮᱸ ᱠᱟᱱ ᱛᱤᱧ ᱜᱮᱭᱟ, ᱢᱮᱱᱠᱷᱟᱱ ᱵᱷᱤᱰᱤᱭᱳ ᱵᱟᱝ ᱦᱤᱡᱩᱜ ᱠᱟᱱ ᱛᱟᱦᱮᱱᱟ᱾ ᱛᱚ ᱤᱧᱤᱧ ᱢᱚᱱᱮ ᱠᱮᱫᱟ 3-4 ᱢᱟᱹᱦᱱᱟᱹ ᱞᱟᱦᱟᱨᱮ ᱡᱮ ᱵᱷᱤᱰᱤᱭᱳᱧ ᱵᱮᱱᱟᱣᱟ ᱟᱨ ᱟᱯᱮ ᱥᱟᱱᱟᱢ ᱠᱚ ᱥᱚᱸᱜᱮ ᱵᱷᱤᱰᱤᱭᱳᱧ ᱥᱮᱭᱟᱨᱟ᱾ ᱛᱚ ᱤᱧ 3-4 ᱢᱟᱹᱦᱱᱟᱹ ᱞᱟᱦᱟ ᱠᱷᱚᱱ ᱵᱷᱤᱰᱤᱭᱳ ᱵᱮᱱᱟᱣ ᱤᱧ ᱮᱦᱚᱵ ᱠᱮᱫᱟ᱾ ᱛᱚ ᱟᱭᱢᱟ ᱚᱱᱟᱨᱮ ᱢᱩᱥᱠᱤᱞᱟᱜ ᱤᱧ ᱥᱟᱶ ᱛᱮᱦᱚᱸ ᱢᱮᱱᱟᱜ ᱜᱮᱭᱟ, ᱥᱮ ᱟᱭᱢᱟ ᱢᱚᱡᱟᱜ ᱦᱚᱸᱧ ᱟᱴᱠᱟᱨ ᱵᱟᱲᱟ ᱠᱮᱫᱟ᱾ ᱡᱮ ᱤᱧ ᱪᱮᱫ ᱞᱮᱠᱟᱧ ᱵᱩᱡᱷᱟᱹᱣ ᱠᱮᱫᱟ, ᱤᱧᱟᱹᱜ ᱮᱠᱥᱯᱤᱨᱤᱭᱮᱱᱥ ᱪᱮᱫ ᱠᱟᱱᱟ ᱱᱤᱭᱟᱹ 3-4 ᱢᱟᱹᱦᱱᱟᱹ ᱵᱷᱤᱛᱨᱤ ᱨᱮ ᱤᱭᱩᱴᱤᱭᱩᱵᱽ ᱥᱟᱶ, ᱚᱱᱟ ᱟᱯᱮ ᱠᱚ ᱥᱟᱶᱛᱮ ᱥᱮᱭᱟᱨ ᱨᱮᱭᱟᱜ ᱱᱟᱥᱮᱭᱟᱜ ᱤᱧ ᱦᱩᱫᱤᱥ ᱠᱮᱫ ᱛᱮ ᱛᱮᱦᱮᱧ ᱱᱚᱣᱟ ᱵᱷᱤᱰᱤᱭᱳ ᱟᱯᱮ ᱥᱟᱱᱟᱢ ᱠᱚ ᱥᱟᱢᱟᱝ ᱨᱮᱧ ᱟᱹᱜᱩ ᱥᱚᱫᱚᱨ ᱟᱠᱟᱫᱟ᱾ ᱛᱚ ᱫᱮᱞᱟ ᱵᱚᱱ ᱮᱦᱚᱵ ᱞᱟᱹᱜᱤᱫ ᱵᱷᱤᱰᱤᱭᱳ᱾ ᱡᱮ ᱤᱧ ᱱᱤᱭᱟᱹ 3-4 ᱢᱟᱹᱦᱱᱟᱹ ᱨᱮᱧ ᱟᱴᱠᱟᱨ ᱠᱮᱫᱟ ᱡᱮ ᱥᱟᱱᱛᱷᱟᱞᱤ ᱨᱮᱭᱟᱜ ᱚᱠᱟ ᱴᱮᱠ ᱪᱮᱱᱮᱞ ᱠᱟᱱᱟ, ᱡᱮᱭᱥᱮ ᱤᱧᱟᱹᱜ ᱫᱚ ᱴᱮᱠ ᱪᱮᱱᱮᱞ ᱠᱟᱱᱟ, ᱴᱮᱠ ᱪᱮᱱᱮᱞ ᱫᱚ ᱟᱹᱰᱤ ᱢᱩᱥᱠᱤᱞ ᱛᱮᱜᱮ ᱜᱨᱳᱭᱮᱫᱟ, ᱥᱮ ᱟᱹᱰᱤ ᱡᱟᱱᱤᱡ ᱵᱟᱫ ᱜᱮ ᱱᱚᱣᱟ ᱨᱮ ᱥᱟᱵᱥᱠᱨᱟᱭᱵᱟᱨ ᱠᱚ ᱧᱟᱢᱚᱜ ᱠᱟᱱᱟ, ᱥᱮ ᱚᱠᱟ ᱤᱭᱩᱴᱤᱭᱩᱵᱽ ᱨᱮᱭᱟᱜ ᱠᱨᱟᱭᱴᱮᱨᱤᱭᱟ ᱠᱟᱱᱟ ᱚᱱᱟ ᱯᱩᱨᱟᱹᱣ ᱨᱮ ᱛᱷᱚᱲᱟ ᱴᱟᱭᱤᱢ ᱦᱚᱸᱭ ᱦᱟᱛᱟᱣ ᱮᱫᱟ᱾ ᱡᱮᱭᱥᱮ ᱪᱮᱫ ᱞᱮᱠᱟᱧ ᱢᱮᱱ ᱠᱮᱭᱟ, 1000 ᱥᱟᱵᱥᱠᱨᱟᱭᱵᱟᱨ ᱯᱩᱨᱟᱹᱣ ᱞᱟᱹᱜᱤᱫ ᱠᱚᱢ ᱥᱮ ᱠᱚᱢ ᱴᱮᱠᱱᱤᱠᱮᱞ ᱪᱮᱱᱮᱞ ᱠᱟᱱ ᱠᱷᱟᱡ 6 ᱢᱟᱹᱦᱱᱟᱹ ᱥᱮ ᱥᱟᱞ ᱵᱷᱳᱨ, ᱥᱮ ᱚᱱᱟ ᱛᱮᱦᱚᱸ ᱵᱟᱝ ᱦᱩᱭ ᱫᱟᱲᱮᱭᱟᱜᱼᱟ, 1.5 ᱥᱟᱞ 2 ᱥᱟᱞ ᱦᱟᱹᱵᱤᱡ ᱨᱮ ᱥᱟᱵᱥᱠᱨᱟᱭᱵᱟᱨ 1000 ᱠᱚ ᱯᱩᱨᱟᱹᱜᱼᱟ, ᱥᱮ 4000 ᱣᱟᱪ ᱴᱟᱭᱤᱢ᱾ ᱚᱱᱟ ᱫᱚ ᱵᱷᱤᱰᱤᱭᱳ ᱨᱮ ᱰᱤᱯᱮᱱᱰ ᱠᱟᱱᱟ ᱡᱮ 4000 ᱣᱟᱪ ᱴᱟᱭᱤᱢ ᱦᱩᱭᱩᱜ ᱛᱟᱢᱟ ᱥᱮ ᱵᱟᱝ᱾ ᱡᱩᱫᱤ ᱵᱷᱤᱰᱤᱭᱳ ᱵᱷᱟᱭᱨᱟᱞ ᱞᱮᱱᱠᱷᱟᱡ 4000 ᱣᱟᱪ ᱴᱟᱭᱤᱢ ᱫᱚ ᱦᱩᱭᱩᱜ ᱜᱮᱭᱟ, ᱢᱮᱱᱠᱷᱟᱱ ᱥᱟᱵᱥᱠᱨᱟᱭᱵᱟᱨ ᱥᱮᱸᱫᱽᱨᱟ ᱫᱚ ᱛᱷᱚᱲᱟ ᱢᱩᱥᱠᱤᱞ ᱧᱚᱜ ᱜᱮᱭᱟ᱾ ᱪᱮᱫᱟᱜ ᱛᱮ ᱟᱵᱚ ᱥᱟᱱᱛᱟᱲ ᱵᱚᱭᱦᱟ ᱠᱚᱫᱚ ᱪᱮᱱᱮᱞ ᱫᱚ ᱡᱟᱫᱟ ᱵᱟᱵᱚᱱ ᱥᱟᱵᱥᱠᱨᱟᱭᱤᱵ ᱮᱫᱟ᱾ ᱡᱮᱭᱥᱮ ᱮᱴᱟᱜ ᱦᱤᱱᱫᱤ ᱴᱮᱠᱱᱤᱠᱮᱞ ᱪᱮᱱᱮᱞ ᱠᱚ ᱢᱮᱱᱟᱜᱼᱟ, ᱚᱱᱟ ᱨᱮᱫᱚ ᱡᱟᱫᱟ ᱠᱚ ᱥᱟᱵᱥᱠᱨᱟᱭᱤᱵ ᱮᱫᱟ᱾ ᱪᱮᱫᱟᱜ ᱛᱮ ᱛᱷᱚᱲᱟ ᱮᱴᱟᱜ ᱡᱟᱹᱛ ᱠᱚᱫᱚ ᱠᱚ ᱮᱰᱵᱷᱟᱱᱥ ᱧᱚᱜ ᱜᱮᱭᱟ ᱟᱨ ᱩᱱᱠᱩ ᱫᱚ ᱡᱟᱫᱟ ᱮᱱᱰᱨᱚᱭᱮᱰ ᱯᱷᱳᱱ ᱠᱚ ᱵᱮᱵᱚᱦᱟᱨ ᱮᱫᱟ᱾ ᱱᱤᱛ ᱦᱚᱸ ᱟᱵᱚ ᱰᱤᱦᱟᱹᱛ ᱨᱮᱫᱚ ᱮᱱᱰᱨᱚᱭᱮᱰ ᱯᱷᱳᱱ ᱫᱚ ᱥᱟᱱᱟᱢ ᱦᱚᱲ ᱠᱚᱴᱷᱮᱱ ᱫᱚ ᱵᱟᱹᱱᱩᱜᱼᱟ᱾ ᱛᱚ ᱪᱚᱞᱚ, ᱮᱱᱦᱚᱸ ᱢᱚᱱᱮ ᱠᱚᱫᱚ ᱟᱞᱚᱯᱮ ᱠᱷᱟᱴᱚᱭ ᱛᱟᱵᱚᱱᱟ, ᱥᱮ ᱤᱧ ᱦᱚᱸ ᱚᱱᱟ ᱠᱚᱫᱚ ᱵᱟᱹᱧ ᱦᱩᱫᱤᱥ ᱵᱟᱲᱟᱭᱟ ᱡᱮ ᱥᱟᱵᱥᱠᱨᱟᱭᱵᱟᱨ ᱠᱚ ᱧᱟᱢᱚᱜ ᱠᱟᱱᱟ ᱥᱮ ᱵᱟᱠᱚ ᱧᱟᱢᱚᱜ ᱠᱟᱱᱟ᱾ ᱟᱹᱰᱤ ᱠᱚᱢ ᱥᱟᱵᱥᱠᱨᱟᱭᱵᱟᱨ ᱢᱮᱱᱟᱜ ᱠᱚ ᱨᱮᱦᱚᱸ, ᱤᱧ ᱨᱮᱱ ᱟᱹᱰᱤ ᱫᱩᱞᱟᱹᱲᱤᱭᱟᱹ ᱥᱟᱵᱥᱠᱨᱟᱭᱵᱟᱨ ᱠᱚ ᱠᱟᱱᱟ ᱯᱮ, ᱡᱮ ᱤᱧᱟᱹᱜ ᱵᱷᱤᱰᱤᱭᱳ ᱯᱮ ᱧᱮᱞ ᱮᱫᱟ, ᱛᱚ ᱟᱯᱮ ᱦᱚᱸᱧ ᱥᱟᱨᱦᱟᱣᱮᱫ ᱯᱮᱭᱟ᱾ ᱥᱮ ᱢᱤᱫᱴᱟᱝ ᱜᱟᱱ ᱵᱷᱤᱰᱤᱭᱳ ᱦᱚᱸ ᱵᱷᱟᱭᱨᱟᱞ ᱟᱠᱟᱱ ᱛᱤᱧ ᱜᱮᱭᱟ, ᱡᱮ ᱡᱟᱫᱟ ᱵᱷᱤᱭᱩ ᱚᱱᱟ ᱨᱮᱦᱚᱸ ᱦᱤᱡᱩᱜ ᱠᱟᱱ ᱜᱮᱭᱟ᱾ ᱟᱨ ᱟᱭᱢᱟ ᱟᱭᱢᱟ ᱡᱟᱭᱜᱟ ᱠᱷᱚᱡ ᱠᱚ ᱧᱮᱞ ᱮᱫᱟ ᱥᱮ ᱠᱚᱢᱮᱱᱴ ᱦᱚᱸ ᱱᱤᱛ ᱤᱧ ᱧᱟᱢ ᱵᱟᱲᱟ ᱟᱠᱟᱫᱟ᱾ ᱛᱚ ᱚᱱᱟᱛᱤᱧ ᱦᱩᱫᱤᱥ ᱠᱮᱫᱟ, ᱪᱚᱞᱚ ᱮᱠᱥᱯᱤᱨᱤᱭᱮᱱᱥ ᱦᱚᱸ ᱛᱷᱚᱲᱟᱧ ᱥᱮᱭᱟᱨ ᱞᱮᱜᱮ᱾ ᱛᱚ ᱟᱯᱮ ᱡᱩᱫᱤ ᱟᱨᱦᱚᱸ ᱤᱭᱩᱴᱤᱭᱩᱵᱽ ᱠᱷᱚᱡ ᱯᱚᱭᱥᱟ ᱠᱟᱢᱟᱣ ᱯᱮ ᱢᱮᱱᱮᱫ ᱛᱟᱵᱚᱱ ᱠᱷᱟᱡ ᱥᱮ ᱵᱷᱤᱰᱤᱭᱳ ᱵᱮᱱᱟᱣ ᱯᱮ ᱢᱮᱱᱮᱫ ᱠᱟᱱ ᱠᱷᱟᱡ, ᱛᱚ ᱫᱟᱭᱟ ᱠᱟᱛᱮ ᱴᱮᱠ ᱪᱮᱱᱮᱞ ᱨᱮᱫᱚ ᱟᱹᱰᱤ ᱡᱟᱫᱟ ᱫᱚ ᱟᱞᱚᱯᱮ ᱯᱷᱳᱠᱟᱥ ᱛᱟᱵᱚᱱᱟ᱾ ᱟᱨᱦᱚᱸ ᱟᱭᱢᱟ ᱟᱭᱢᱟ ᱜᱩᱱ ᱢᱮᱱᱟᱜᱼᱟ ᱦᱚᱲ ᱯᱤᱪᱷᱟᱹ ᱨᱮ, ᱡᱮ ᱡᱩᱫᱟᱹ ᱡᱩᱫᱟᱹ ᱜᱩᱱ, ᱚᱱᱟ ᱠᱚ ᱟᱯᱮᱭᱟᱜ ᱟᱯᱱᱟᱨᱟᱜ ᱴᱮᱞᱮᱱᱴ ᱥᱚᱫᱚᱨ ᱞᱟᱹᱜᱤᱫ ᱤᱭᱩᱴᱤᱭᱩᱵᱽ ᱨᱮᱯᱮ ᱠᱩᱨᱩᱢᱩᱴᱩᱭ ᱛᱟᱵᱚᱱᱟ᱾ ᱡᱮᱭᱥᱮ ᱟᱭᱢᱟ ᱦᱚᱲ ᱫᱚ ᱠᱚᱢᱮᱰᱤ ᱨᱮ ᱟᱹᱰᱤ ᱱᱤᱯᱩᱱ ᱜᱮᱭᱟ ᱵᱚᱱ, ᱠᱚᱢᱮᱰᱤ ᱟᱹᱰᱤ ᱡᱟᱫᱟ ᱵᱚᱱ ᱫᱟᱲᱮᱭᱟᱜᱼᱟ, ᱦᱚᱲ ᱵᱚᱱ ᱞᱟᱸᱫᱟ ᱦᱚᱪᱚ ᱫᱟᱲᱮᱭᱟᱠᱚᱣᱟ᱾ ᱛᱚ ᱥᱟᱱᱟᱢ ᱠᱷᱚᱡ ᱯᱷᱩᱨᱛᱤ ᱮᱠᱫᱚᱢ ᱩᱥᱟᱹᱨᱟ ᱛᱮᱫᱚ ᱥᱟᱱᱛᱟᱞᱤ ᱪᱮᱱᱮᱞ ᱫᱚᱭ ᱜᱨᱳᱭᱮᱫᱟ, ᱚᱱᱟ ᱫᱚ ᱠᱟᱱᱟ ᱠᱚᱢᱮᱰᱤ ᱪᱮᱱᱮᱞ᱾ ᱚᱱᱟ ᱨᱮᱫᱚ ᱵᱟᱨᱭᱟ ᱯᱮᱭᱟ ᱜᱟᱱ ᱞᱟᱜᱟᱛᱟᱨ ᱵᱷᱤᱰᱤᱭᱳᱢ ᱟᱯᱞᱳᱰ ᱞᱮᱠᱷᱟᱡ ᱠᱚᱢᱮᱰᱤ ᱛᱚ ᱧᱮᱞ ᱜᱮᱭᱟ ᱠᱚ ᱟᱨ ᱥᱟᱨᱪ ᱨᱮ ᱦᱤᱡᱩᱜ ᱛᱟᱢ ᱜᱮᱭᱟ᱾ ᱭᱟᱱᱤ ᱠᱚᱢᱮᱰᱤ ᱪᱮᱱᱮᱞ ᱫᱚ ᱦᱚᱲ ᱡᱟᱫᱟ ᱠᱚ ᱠᱩᱥᱤᱭᱟᱜ ᱠᱟᱱᱟ ᱟᱨ ᱠᱚ ᱧᱮᱞ ᱮᱫᱟ᱾ ᱤᱱᱟᱹ ᱛᱟᱭᱱᱚᱢ ᱦᱩᱭᱩᱜ ᱠᱟᱱᱟ ᱵᱞᱚᱜᱥ ᱪᱮᱱᱮᱞ᱾ ᱵᱞᱚᱜᱥ ᱪᱮᱱᱮᱞ ᱦᱚᱸ ᱵᱮᱱᱟᱣ ᱛᱟᱵᱚᱱ ᱯᱮ, ᱚᱱᱟ ᱨᱮᱦᱚᱸ ᱟᱹᱰᱤ ᱥᱟᱵᱥᱠᱨᱟᱭᱵᱟᱨ ᱠᱚ ᱧᱟᱢᱚᱜ ᱠᱟᱱᱟ᱾ ᱟᱨ ᱤᱧ ᱦᱚᱸᱧ ᱦᱩᱫᱤᱥ ᱵᱟᱲᱟᱭᱮᱫᱟ ᱡᱮ ᱱᱤᱭᱟᱹ ᱢᱟᱹᱦᱱᱟᱹ ᱢᱩᱪᱟᱹᱫ ᱢᱩᱪᱟᱹᱫ ᱛᱮ ᱢᱤᱫᱴᱟᱝ ᱵᱞᱚᱜᱥ ᱪᱮᱱᱮᱞ ᱤᱧ ᱵᱮᱱᱟᱣᱟ᱾ ᱛᱚ ᱤᱧ ᱫᱚ ᱵᱞᱚᱜᱥ ᱪᱮᱱᱮᱞ ᱨᱮᱱᱟᱜ ᱤᱭᱟᱹ ᱛᱮᱦᱚᱸ ᱵᱟᱹᱧ ᱵᱮᱱᱟᱣ ᱮᱫᱟ ᱡᱮ ᱦᱟᱱᱛᱮ ᱱᱟᱛᱮ ᱫᱟᱬᱟᱱ ᱨᱮ ᱩᱱᱟᱹᱜ ᱴᱟᱭᱤᱢ ᱵᱟᱹᱧ ᱧᱟᱢ ᱮᱫᱟ᱾ ᱮᱭᱥᱮ ᱦᱚᱸ ᱤᱧᱟᱹᱜ ᱯᱨᱚᱯᱷᱮᱥᱚᱱᱟᱞ ᱰᱤᱭᱩᱴᱤ ᱫᱚ ᱠᱟᱱᱟ ᱥᱠᱩᱞ ᱨᱮ, ᱚᱱᱟ ᱤᱭᱟᱹᱛᱮ ᱥᱠᱩᱞ ᱨᱮᱜᱮ ᱡᱟᱫᱟᱧ ᱛᱟᱦᱮᱱᱚᱜ ᱠᱟᱱᱟ᱾ ᱥᱮ ᱥᱠᱩᱞ ᱨᱮ ᱢᱤᱫ ᱵᱮᱞᱟ ᱛᱟᱦᱮᱸ ᱠᱟᱛᱮ ᱢᱤᱫ ᱵᱮᱞᱟ ᱫᱚ ᱟᱹᱰᱤ ᱥᱟᱺᱜᱤᱧ ᱥᱮᱫ ᱫᱚ ᱵᱟᱹᱧ ᱥᱮᱱ ᱫᱟᱲᱮᱭᱟᱜᱼᱟ᱾ ᱥᱮ ᱚᱱᱠᱟ ᱪᱷᱩᱴᱤ ᱵᱟᱹᱧ ᱧᱟᱢ ᱮᱫᱟ ᱡᱮ ᱜᱷᱟᱱᱮ ᱜᱷᱟᱱᱮ ᱡᱟᱦᱟᱱᱟᱜ ᱢᱚᱡᱟᱜ ᱡᱟᱭᱜᱟ ᱨᱮ ᱥᱮᱱ ᱠᱟᱛᱮ ᱤᱧ ᱵᱷᱤᱰᱤᱭᱳ ᱚᱸᱰᱮᱱᱟᱜ ᱤᱧ ᱥᱚᱫᱚᱨ ᱫᱟᱲᱮᱭᱟᱜᱼᱟ ᱟᱯᱮ ᱥᱟᱢᱟᱝ ᱨᱮ᱾ ᱮᱱᱛᱮᱦᱚᱸᱧ ᱠᱩᱨᱩᱢᱩᱴᱩᱭᱮᱫᱟ ᱡᱮ ᱛᱷᱚᱲᱟ ᱟᱯᱮ ᱠᱚ ᱥᱟᱢᱟᱝ ᱨᱮ ᱤᱧᱟᱹᱜ ᱮᱨᱤᱭᱟ ᱨᱮᱭᱟᱜ ᱚᱠᱟ ᱞᱳᱠᱮᱥᱚᱱ ᱠᱟᱱᱟ ᱚᱱᱟ ᱤᱧ ᱥᱮᱭᱟᱨᱟ᱾ ᱚᱱᱟ ᱤᱭᱟᱹᱛᱮ ᱵᱞᱚᱜᱥ ᱪᱮᱱᱮᱞ ᱦᱚᱸ ᱱᱟᱦᱟᱜ ᱢᱤᱫ ᱵᱟᱨ ᱢᱟᱹᱦᱱᱟᱹ ᱵᱟᱫᱽ ᱠᱷᱟᱡ ᱜᱤᱧ ᱵᱮᱱᱟᱣᱟ᱾ ᱛᱚ ᱟᱯᱮ ᱫᱚ ᱤᱧ ᱱᱤᱭᱟᱹᱜᱤᱧ, ᱛᱚ ᱟᱯᱮ ᱥᱟᱱᱟᱢ ᱠᱚᱧ ᱨᱤᱠᱚᱢᱮᱱᱰ ᱟᱯᱮᱭᱟ ᱡᱮ ᱡᱟᱦᱟᱸ ᱛᱤᱨᱮ ᱡᱩᱫᱤ ᱯᱮ ᱵᱮᱱᱟᱣ ᱛᱟᱵᱚᱱ ᱠᱷᱟᱡ ᱪᱮᱱᱮᱞ ᱠᱚ, ᱛᱚ ᱵᱞᱚᱜᱥ ᱪᱮᱱᱮᱞ ᱟᱨ ᱠᱚᱢᱮᱰᱤ ᱪᱮᱱᱮᱞ ᱵᱮᱱᱟᱣ ᱛᱟᱵᱚᱱ ᱯᱮ᱾ ᱟᱨ ᱚᱱᱟᱨᱮ ᱧᱮᱞᱟᱯᱮ ᱡᱟᱫᱟ ᱥᱮ ᱡᱟᱫᱟ ᱵᱷᱤᱭᱩᱣᱟᱨ ᱯᱮ ᱧᱟᱢ ᱠᱚᱣᱟ, ᱥᱟᱵᱥᱠᱨᱟᱭᱵᱟᱨ ᱦᱚᱸᱠᱚ ᱧᱟᱢᱚᱜᱼᱟ᱾ ᱛᱚ ᱚᱱᱟ ᱨᱮᱫᱚ ᱪᱮᱫ ᱦᱩᱭᱩᱜ ᱠᱟᱱᱟ, ᱡᱟᱫᱟ ᱥᱟᱵᱥᱠᱨᱟᱭᱵᱟᱨ ᱮᱢ ᱧᱟᱢ ᱞᱮᱠᱷᱟᱡ ᱛᱚ ᱟᱢᱟᱜ ᱚᱠᱟ ᱤᱭᱩᱴᱤᱭᱩᱵᱽ ᱨᱮᱭᱟᱜ ᱠᱨᱟᱭᱴᱮᱨᱤᱭᱟ ᱠᱟᱱᱟ ᱚᱱᱟ ᱩᱥᱟᱹᱨᱟ ᱛᱮᱢ ᱯᱩᱨᱟᱹᱣᱟ ᱥᱮ ᱢᱚᱱᱤᱴᱟᱭᱡᱮᱥᱚᱱ ᱦᱩᱭ ᱜᱚᱫᱚᱜ ᱛᱟᱢᱟ᱾ ᱡᱮᱭᱥᱮ ᱤᱧᱟᱹᱜ ᱪᱮᱱᱮᱞ ᱯᱮ ᱧᱮᱞᱟ ᱱᱤᱛ ᱦᱟᱹᱵᱤᱡ ᱟᱹᱰᱤ ᱠᱚᱢ ᱥᱟᱵᱥᱠᱨᱟᱭᱵᱟᱨ ᱢᱮᱱᱟᱜ ᱠᱚᱣᱟ, ᱮᱠᱫᱚᱢ ᱵᱟᱝ ᱞᱮᱠᱟ, ᱭᱟᱱᱤ ᱴᱮᱠ ᱪᱮᱱᱮᱞ ᱠᱟᱱᱟ, ᱚᱠᱚᱭ ᱦᱚᱸ ᱵᱟᱠᱚ ᱧᱮᱞᱟ ᱡᱟᱫᱟ᱾ ᱧᱮᱞ ᱠᱷᱟᱡ ᱠᱚ ᱚᱠᱚᱭ ᱤᱭᱩᱴᱤᱭᱩᱵᱟᱨ ᱠᱟᱱᱟ ᱠᱚ, ᱩᱱᱠᱩ ᱜᱮᱠᱚ ᱧᱮᱞᱟ, ᱮᱴᱟᱜ ᱦᱚᱲ ᱫᱚ ᱵᱟᱠᱚ ᱧᱮᱞᱟ᱾ ᱥᱮ ᱚᱠᱚᱭ ᱚᱱᱮ ᱢᱳᱵᱟᱭᱤᱞ ᱯᱷᱳᱱ ᱠᱚᱧ ᱟᱱᱵᱚᱠᱥᱤᱝ ᱵᱟᱲᱟᱭᱮᱫᱟ, ᱚᱱᱟ ᱤᱭᱟᱹ ᱛᱮᱫᱚ ᱚᱱᱟ ᱢᱳᱵᱟᱭᱤᱞ ᱯᱷᱳᱱ ᱚᱠᱚᱭ ᱠᱚᱠᱚ ᱠᱤᱨᱤᱧᱟ, ᱩᱱᱠᱩ ᱜᱮᱠᱚ ᱧᱮᱞ ᱵᱟᱲᱟᱭᱮᱫᱟ᱾ ᱞᱟᱦᱟᱛᱮ ᱢᱤᱫᱴᱟᱝ ᱡᱤᱭᱳ ᱯᱷᱳᱱᱤᱧ ᱟᱱᱵᱚᱠᱥᱤᱝ ᱞᱮᱫᱟ, ᱟᱨ ᱤᱱᱟᱹ ᱠᱟᱛᱮ ᱟᱨᱦᱚᱸ ᱡᱤᱭᱳ ᱨᱟᱣᱴᱟᱨᱤᱧ ᱟᱱᱵᱚᱠᱥᱤᱝ ᱞᱮᱫᱟ᱾ ᱛᱚ ᱚᱱᱟ ᱵᱟᱨᱭᱟ ᱵᱷᱤᱰᱤᱭᱳ ᱜᱮ ᱡᱟᱫᱟ ᱥᱮ ᱡᱟᱫᱟ ᱠᱚ ᱧᱮᱞᱮᱫ ᱛᱤᱧᱟᱹ᱾ ᱥᱮ ᱢᱤᱫᱴᱟᱝ ᱟᱨᱦᱚᱸ ᱛᱟᱦᱮᱸ ᱠᱟᱱᱟ, ᱚᱱᱞᱟᱭᱤᱱ ᱪᱮᱫ ᱞᱮᱠᱟᱢ ᱥᱚᱯᱤᱝᱟ, ᱚᱱᱟ, ᱤᱱᱟᱹ ᱠᱚ ᱯᱮᱭᱟ ᱵᱷᱤᱰᱤᱭᱳ ᱜᱮᱠᱚ ᱧᱮᱞ ᱮᱫᱟ ᱤᱧᱟᱹᱜ ᱡᱟᱫᱟ ᱵᱷᱤᱰᱤᱭᱳ ᱫᱚ ᱤᱱᱟᱹ ᱜᱮ ᱪᱟᱞᱟᱜ ᱠᱟᱱ ᱛᱤᱧᱟᱹ᱾ ᱛᱚ ᱟᱯᱮ ᱴᱷᱮᱡ ᱦᱚᱸ ᱤᱧ ᱱᱮᱦᱚᱨᱚᱜᱼᱟ ᱡᱮ ᱠᱚᱢᱮᱰᱤ ᱪᱮᱱᱮᱞ ᱟᱨ ᱵᱞᱚᱜᱥ ᱪᱮᱱᱮᱞ ᱫᱚ 100% ᱯᱮ ᱜᱨᱳᱭᱟ, ᱟᱹᱰᱤ ᱩᱥᱟᱹᱨᱟ ᱛᱮ ᱜᱨᱳᱜᱼᱟ᱾ ᱛᱚ ᱚᱱᱟ ᱞᱟᱹᱜᱤᱫ ᱫᱚ ᱛᱷᱚᱲᱟ ᱛᱷᱚᱲᱤ ᱵᱷᱤᱰᱤᱭᱳ ᱵᱮᱱᱟᱣ ᱦᱩᱭᱩᱜ ᱠᱟᱱᱟ᱾ ᱡᱮᱭᱥᱮ ᱵᱞᱚᱜᱥ ᱪᱮᱱᱮᱞ ᱢᱮᱱ ᱢᱮᱛᱟᱜ ᱢᱮ, ᱵᱞᱚᱜᱥ ᱪᱮᱱᱮᱞ ᱟᱜᱟᱨᱮᱢ ᱵᱮᱱᱟᱣ ᱠᱟᱱ ᱠᱷᱟᱡ, ᱛᱚ ᱟᱢ ᱫᱚ ᱛᱷᱚᱲᱟ ᱫᱟᱬᱟᱱ ᱦᱩᱭᱩᱜ ᱛᱟᱢᱟ ᱦᱟᱸᱰᱮ ᱱᱟᱸᱰᱮ, ᱚᱠᱟ ᱠᱚᱨᱮ ᱫᱚ ᱫᱟᱨᱥᱚᱱᱤᱠ ᱥᱛᱷᱚᱞ, ᱴᱩᱨᱤᱥᱴ ᱯᱞᱮᱥ ᱚᱠᱟ ᱠᱚᱨᱮ ᱢᱮᱱᱟᱜᱼᱟ, ᱚᱸᱰᱮ ᱪᱟᱞᱟᱜ ᱦᱩᱭᱩᱜ ᱛᱟᱢᱟ, ᱥᱮ ᱟᱯᱱᱟᱨ ᱮᱨᱤᱭᱟ ᱨᱮ ᱚᱠᱟ ᱢᱚᱡᱽ ᱡᱟᱭᱜᱟ ᱠᱟᱱᱟ, ᱚᱱᱟ ᱠᱚᱨᱮᱱᱟᱜ ᱵᱷᱤᱰᱤᱭᱳ ᱥᱩᱴ ᱠᱟᱛᱮ ᱟᱯᱞᱳᱰ ᱦᱩᱭᱩᱜ ᱛᱟᱢᱟ᱾ ᱢᱟᱱᱮ ᱟᱥᱟᱱ ᱜᱮᱭᱟ, ᱟᱹᱰᱤ ᱢᱩᱥᱠᱤᱞ ᱫᱚ ᱵᱟᱝ ᱠᱟᱱᱟ᱾ ᱚᱠᱟ ᱦᱤᱞᱳᱜ ᱢᱮᱞᱟᱢ ᱪᱟᱞᱟᱣᱱᱟ, ᱦᱟᱹᱴᱤᱭᱟᱹᱢ ᱪᱟᱞᱟᱣᱱᱟ, ᱚᱱᱟ ᱨᱮᱭᱟᱜ ᱮᱠᱥᱯᱤᱨᱤᱭᱮᱱᱥ ᱪᱮᱫ ᱞᱮᱠᱟ ᱠᱟᱱᱟ, ᱚᱸᱰᱮ ᱪᱮᱫ ᱞᱮᱠᱟᱱ ᱡᱟᱭᱜᱟ ᱠᱟᱱᱟ, ᱚᱱᱟ ᱠᱚ ᱵᱮᱱᱟᱣ ᱠᱟᱛᱮᱢ ᱟᱯᱞᱳᱰᱟ᱾ ᱢᱟᱱᱮ ᱟᱥᱟᱱ ᱠᱟᱛᱷᱟ ᱠᱟᱱᱟ, ᱟᱹᱰᱤ ᱢᱩᱥᱠᱤᱞ ᱠᱟᱛᱷᱟ ᱫᱚ ᱵᱟᱝ ᱠᱟᱱᱟ᱾ ᱢᱮᱱᱠᱷᱟᱱ ᱪᱮᱱᱮᱞ ᱫᱚ ᱟᱹᱰᱤ ᱯᱷᱩᱨᱛᱤ ᱜᱨᱳᱭ ᱛᱟᱢᱟ᱾ ᱛᱚ ᱮᱭᱥᱮ ᱢᱚᱱᱤᱴᱟᱭᱡᱮᱥᱚᱱ ᱵᱟᱝ ᱦᱩᱭᱩᱜ ᱠᱷᱟᱡ ᱦᱚᱸ, ᱢᱟᱱ ᱞᱤᱭᱟ ᱟᱢᱨᱮᱱ 700-800 ᱥᱟᱵᱥᱠᱨᱟᱭᱵᱟᱨ ᱢᱮᱱᱟᱜ ᱠᱚ ᱛᱟᱢᱟ, ᱢᱚᱱᱤᱴᱟᱭᱡᱮᱥᱚᱱ ᱵᱟᱝ ᱦᱩᱭ ᱠᱟᱱ ᱛᱟᱢᱟ, ᱛᱚ ᱪᱤᱱᱛᱟᱹ ᱨᱮᱭᱟᱜ ᱵᱟᱹᱱᱩᱜᱼᱟ, ᱯᱚᱭᱥᱟᱢ ᱠᱟᱢᱟᱣ ᱫᱟᱲᱮᱭᱟᱜᱼᱟ᱾ ᱮᱯᱷᱤᱞᱤᱭᱮᱴ ᱢᱟᱨᱠᱮᱴᱤᱝ ᱢᱮᱱᱟᱜᱼᱟ, ᱡᱮᱭᱥᱮ ᱮᱢᱟᱡᱚᱱ ᱢᱮᱱᱟᱜᱼᱟ, ᱯᱷᱞᱤᱯᱠᱟᱨᱴ ᱢᱮᱱᱟᱜᱼᱟ, ᱚᱱᱟ ᱠᱚᱨᱮ ᱠᱷᱚᱡ ᱯᱚᱭᱥᱟᱢ ᱠᱟᱢᱟᱣ ᱫᱟᱲᱮᱭᱟᱜᱼᱟ᱾ ᱢᱟᱱ ᱞᱤᱭᱟ ᱟᱢ ᱢᱟᱱ ᱞᱤᱭᱟ ᱢᱤᱫᱴᱟᱝ ᱴᱤ ᱥᱟᱨᱴ ᱮᱢ ᱦᱚᱨᱚᱜ ᱠᱮᱫᱟ, ᱴᱤ ᱥᱟᱨᱴ ᱮᱢ ᱦᱚᱨᱚᱜ ᱠᱮᱫᱟ ᱤᱭᱩᱴᱤᱭᱩᱵᱽ ᱨᱮ, ᱚᱱᱟ ᱦᱚᱨᱚᱜ ᱠᱟᱛᱮ ᱵᱷᱤᱰᱤᱭᱳᱢ ᱥᱩᱴ ᱠᱮᱫᱟ, ᱦᱚᱲᱮᱢ ᱞᱟᱹᱭ ᱟᱠᱚᱣᱟ ᱡᱮ ᱱᱚᱣᱟ ᱴᱤ ᱥᱟᱨᱴ ᱪᱮᱫ ᱞᱮᱠᱟ ᱧᱮᱞᱚᱜ ᱠᱟᱱᱟ ᱥᱮ ᱪᱮᱫ ᱞᱮᱠᱟ ᱠᱩᱥᱤᱭᱟᱜ ᱠᱟᱱᱟ ᱯᱮ, ᱡᱩᱫᱤ ᱱᱚᱝᱠᱟᱱ ᱴᱤ ᱥᱟᱨᱴ ᱯᱮ ᱠᱤᱨᱤᱧ ᱠᱷᱟᱡ ᱛᱚ ᱞᱤᱝᱠ ᱰᱤᱥᱠᱨᱤᱯᱥᱚᱱ ᱨᱮ ᱢᱮᱱᱟᱜᱼᱟ, ᱚᱱᱟ ᱠᱚ ᱢᱮᱱ ᱠᱟᱛᱮ ᱦᱚᱲ ᱰᱤᱥᱠᱨᱤᱯᱥᱚᱱ ᱨᱮᱠᱚ ᱪᱟᱞᱟᱣ ᱞᱮᱱ ᱠᱷᱟᱡ ᱚᱸᱰᱮ ᱠᱷᱚᱡ ᱠᱚ ᱥᱚᱯᱤᱝ ᱞᱮᱠᱷᱟᱡ ᱛᱚ ᱠᱩᱪ ᱯᱟᱨᱥᱮᱱᱴ ᱟᱢᱟᱜ ᱮᱠᱟᱣᱩᱱᱴ ᱨᱮ ᱦᱤᱡᱩᱜᱼᱟ᱾ ᱛᱚ ᱚᱱᱟ ᱠᱷᱚᱡ ᱦᱚᱸ ᱮᱭᱥᱮ ᱚᱱᱠᱟ ᱯᱚᱭᱥᱟᱢ ᱠᱟᱢᱟᱣ ᱫᱟᱲᱮᱭᱟᱜᱼᱟ, ᱚᱱᱟ ᱤᱭᱟᱹ ᱛᱮᱫᱚ ᱫᱤᱠᱠᱟᱛ ᱵᱟᱹᱱᱩᱜᱼᱟ᱾ ᱚᱱᱟ ᱵᱞᱚᱜᱥ ᱪᱮᱱᱮᱞ ᱦᱚᱸ ᱟᱹᱰᱤ ᱯᱚᱭᱥᱟ ᱣᱟᱞᱟ ᱠᱟᱱ ᱜᱮᱭᱟ᱾ ᱦᱚᱲ ᱠᱚ ᱢᱮᱱᱟ ᱴᱮᱠ ᱪᱮᱱᱮᱞ ᱜᱮ ᱮᱠᱮᱱ ᱯᱚᱭᱥᱟ ᱢᱮᱱᱟᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱴᱮᱠ ᱪᱮᱱᱮᱞ ᱨᱮ ᱡᱩᱫᱤ ᱥᱟᱵᱥᱠᱨᱟᱭᱵᱟᱨ ᱜᱮ ᱵᱟᱹᱱᱩᱭ ᱠᱷᱟᱡ ᱛᱚ ᱟᱨ ᱯᱚᱭᱥᱟ ᱫᱚ ᱚᱠᱟ ᱠᱷᱚᱡ ᱦᱤᱡᱩᱜᱼᱟ? ᱛᱚ ᱚᱱᱟ ᱤᱭᱟᱹᱛᱮ ᱚᱱᱟ ᱠᱚ ᱪᱮᱱᱮᱞ ᱦᱚᱸ ᱤᱱᱟᱹᱜ ᱜᱮ ᱵᱷᱮᱞᱩ ᱢᱮᱱᱟᱜᱼᱟ ᱛᱤᱱᱟᱹᱜ ᱫᱚ ᱴᱮᱠ ᱪᱮᱱᱮᱞ ᱢᱮᱱᱟᱜᱼᱟ᱾ ᱟᱨ ᱠᱚᱢᱮᱰᱤ ᱪᱮᱱᱮᱞ ᱠᱷᱚᱡ ᱦᱚᱲ ᱥᱟᱨᱪ ᱠᱟᱛᱮ ᱧᱮᱞ ᱠᱚᱯᱮ ᱱᱟᱦᱟᱜ, ᱠᱚᱢᱮᱰᱤ ᱪᱮᱱᱮᱞ ᱠᱷᱚᱡ ᱤᱱᱟᱹᱜ ᱰᱷᱮᱨ ᱰᱷᱮᱨ ᱯᱚᱭᱥᱟ ᱠᱚ ᱠᱟᱢᱟᱣ ᱮᱫᱟ, ᱥᱮ ᱵᱞᱚᱜᱥ ᱪᱮᱱᱮᱞ ᱠᱷᱚᱡ ᱤᱱᱟᱹᱜ ᱢᱚᱡᱽ ᱢᱚᱡᱽ ᱯᱚᱭᱥᱟ ᱠᱚ ᱠᱟᱢᱟᱣ ᱮᱫᱟ᱾ ᱟᱨ ᱡᱚᱛᱚ ᱚᱰᱤᱭᱮᱱᱥ ᱠᱚᱴᱷᱮᱱ ᱦᱚᱸ ᱤᱧᱟᱹᱜ ᱱᱮᱦᱚᱨ ᱛᱟᱦᱮᱱᱟ ᱡᱮ ᱡᱟᱦᱟᱸᱭ ᱜᱮ ᱦᱚᱲ ᱠᱚᱲᱟ ᱥᱮ ᱦᱚᱲ ᱠᱩᱲᱤ ᱠᱚᱣᱟᱜ ᱪᱮᱱᱮᱞ ᱯᱮ ᱧᱮᱞ ᱛᱟᱵᱚᱱᱟ, ᱛᱚ ᱥᱟᱵᱥᱠᱨᱟᱭᱤᱵ ᱠᱟᱛᱟ ᱵᱚᱱ ᱯᱮ, ᱪᱮᱫᱟᱜ ᱛᱮ ᱩᱱᱠᱩ ᱦᱚᱸ ᱛᱷᱚᱲᱟ ᱤᱭᱩᱴᱤᱭᱩᱵᱽ ᱨᱮ ᱤᱭᱩᱴᱤᱭᱩᱵᱽ ᱨᱮ ᱟᱠᱚᱣᱟᱜ ᱡᱟᱭᱜᱟ ᱵᱮᱱᱟᱣ ᱨᱮᱭᱟᱜ ᱠᱚ ᱠᱩᱨᱩᱢᱩᱴᱩᱭᱮᱫᱟ, ᱛᱚ ᱚᱱᱟ ᱨᱮᱫᱚ ᱜᱚᱲᱚ ᱠᱚ ᱦᱩᱭᱩᱜ ᱜᱮᱭᱟ᱾ ᱡᱮᱞᱮᱠᱟ ᱟᱭᱢᱟ ᱪᱮᱱᱮᱞ ᱢᱮᱱᱟᱜᱼᱟ ᱥᱟᱱᱛᱟᱞᱤ, ᱚᱱᱠᱟ ᱫᱚ ᱵᱟᱭ ᱜᱨᱳᱭᱮᱫ ᱛᱮ ᱪᱮᱱᱮᱞ ᱠᱚ ᱟᱲᱟᱜ ᱜᱤᱰᱤ ᱠᱟᱫᱟ᱾ ᱛᱚ ᱥᱟᱵᱥᱠᱨᱟᱭᱤᱵᱽ ᱛᱟᱵᱚᱱ ᱯᱮ, ᱚᱱᱟ ᱥᱟᱵᱥᱠᱨᱟᱭᱤᱵᱽ ᱨᱮᱭᱟᱜ ᱡᱟᱦᱟᱱ ᱯᱚᱭᱥᱟ ᱫᱚ ᱵᱟᱝ ᱞᱟᱜᱟᱜ ᱠᱟᱱᱟ᱾ ᱟᱨ ᱢᱤᱫ ᱵᱟᱨᱭᱟ ᱪᱮᱱᱮᱞ ᱢᱮᱱᱟᱜᱼᱟ ᱤᱧ ᱴᱷᱮᱱ ᱦᱚᱸ, ᱡᱮ ᱩᱱᱠᱩ ᱚᱠᱚᱭ ᱠᱟᱹᱴᱤᱡ ᱪᱮᱱᱮᱞ ᱠᱟᱱᱟ ᱠᱚ, ᱛᱚ ᱠᱟᱹᱴᱤᱡ ᱪᱮᱱᱮᱞ ᱫᱚ ᱛᱷᱚᱲᱟᱢ ᱜᱟᱛᱮ ᱧᱚᱜᱚᱜ ᱜᱮᱭᱟ, ᱛᱚ ᱤᱧ ᱠᱚ ᱠᱚᱢᱮᱱᱴ ᱵᱟᱲᱟ ᱟᱹᱧᱟ ᱡᱮ ᱚᱠᱟ ᱨᱮᱱ ᱠᱟᱱᱟᱢ ᱥᱮ ᱚᱠᱟ ᱡᱟᱭᱜᱟᱢ ᱛᱟᱦᱮᱱ ᱠᱟᱱᱟ᱾ ᱛᱚ ᱚᱱᱟ ᱫᱚ ᱵᱞᱚᱜᱽ ᱪᱮᱱᱮᱞ ᱛᱤᱨᱤᱧ ᱵᱮᱱᱟᱣ, ᱚᱱᱟ ᱨᱮ ᱱᱟᱦᱟᱜ ᱤᱧ ᱞᱟᱹᱭ ᱥᱚᱫᱚᱨᱟ ᱤᱧ ᱚᱠᱟ ᱨᱮᱱ ᱠᱟᱱᱟ ᱥᱮ ᱚᱠᱟ ᱡᱟᱭᱜᱟᱧ ᱛᱟᱦᱮᱱ ᱠᱟᱱᱟ, ᱪᱮᱫ ᱞᱮᱠᱟᱱ ᱡᱟᱭᱜᱟ ᱠᱟᱱᱟ, ᱚᱸᱰᱮ ᱦᱤᱡᱩᱜ ᱡᱟᱹᱨᱩᱲᱟ ᱥᱮ ᱚᱠᱟ ᱞᱮᱠᱟᱢ ᱦᱮᱡ ᱫᱟᱲᱮᱭᱟᱜᱼᱟ, ᱚᱱᱟ ᱠᱚᱫᱚ ᱱᱟᱦᱟᱜ᱾ ᱛᱚ ᱮᱱᱦᱚᱸ ᱟᱹᱰᱤ ᱰᱷᱮᱨ ᱯᱷᱨᱮᱱᱰᱥ ᱢᱮᱱᱟᱜ ᱠᱚᱣᱟ ᱡᱮ ᱱᱚᱝᱠᱟᱱᱟᱜ ᱪᱮᱱᱮᱞ ᱠᱚ ᱠᱩᱥᱤᱭᱟᱜ ᱠᱟᱱᱟ, ᱵᱞᱚᱜᱽ ᱪᱮᱱᱮᱞ, ᱟᱨ ᱟᱠᱚᱣᱟᱜ ᱞᱳᱠᱮᱥᱚᱱ ᱦᱚᱸᱠᱚ ᱞᱟᱹᱭᱫᱟ᱾ ᱛᱚ ᱤᱧ ᱚᱱᱠᱟᱱ ᱪᱮᱱᱮᱞ ᱠᱚᱦᱚᱸᱧ ᱥᱟᱨᱦᱟᱣ ᱮᱫᱟ ᱡᱮ ᱦᱚᱲ ᱦᱚᱯᱚᱱ ᱵᱟᱵᱚᱫ ᱱᱩᱱᱟᱹᱜ ᱠᱚ ᱠᱩᱨᱩᱢᱩᱴᱩᱭᱮᱫᱟ, ᱚᱱᱟ ᱞᱟᱹᱜᱤᱫ ᱩᱱᱠᱩ ᱦᱚᱸᱧ ᱥᱟᱨᱦᱟᱣᱮᱫ ᱠᱚᱣᱟ᱾ ᱤᱱᱟᱹ ᱠᱟᱛᱮ ᱤᱭᱩᱴᱤᱭᱩᱵᱽ ᱠᱷᱚᱱ ᱯᱚᱭᱥᱟ ᱛᱤᱱᱟᱹᱜ ᱧᱟᱢᱚᱜ ᱠᱟᱱᱟ, ᱡᱟᱫᱟ ᱦᱚᱲ ᱫᱚ ᱱᱚᱣᱟ ᱵᱚᱱ ᱫᱷᱮᱭᱟᱱᱟᱜ ᱠᱟᱱᱟ᱾ ᱡᱚᱛᱚ ᱦᱚᱲ ᱠᱚ ᱢᱮᱱᱟ ᱯᱚᱭᱥᱟ ᱧᱟᱢᱚᱜ ᱠᱟᱱᱟ, ᱧᱟᱢᱚᱜ ᱠᱟᱱᱟ, ᱢᱮᱱᱠᱷᱟᱱ ᱤᱭᱩᱴᱤᱭᱩᱵᱽ ᱠᱷᱚᱱ ᱛᱤᱱᱟᱹᱜ ᱯᱚᱭᱥᱟ ᱧᱟᱢᱚᱜ ᱠᱟᱱᱟ, ᱱᱚᱣᱟ ᱫᱚ ᱚᱠᱚᱭ ᱦᱚᱸ ᱵᱟᱵᱚᱱ ᱵᱟᱲᱟᱭᱟ᱾ ᱤᱭᱩᱴᱤᱭᱩᱵᱽ ᱠᱷᱚᱱ ᱫᱚ ᱯᱚᱭᱥᱟ ᱫᱚ ᱪᱮᱫ ᱦᱚᱸ ᱵᱟᱝ ᱧᱟᱢᱚᱜ ᱠᱟᱱᱟ᱾ ᱮᱯᱷᱤᱞᱤᱭᱮᱴ ᱢᱟᱨᱠᱮᱴᱤᱝ ᱠᱷᱚᱱ ᱠᱚ ᱠᱟᱢᱟᱣ ᱮᱫᱟ ᱰᱷᱮᱨ, ᱟᱨ ᱵᱟᱝᱠᱷᱟᱡ ᱫᱚ ᱤᱭᱩᱴᱤᱭᱩᱵᱽ ᱫᱚ ᱯᱚᱭᱥᱟ ᱫᱚ ᱩᱱᱨᱮ ᱮᱢᱚᱜ ᱠᱟᱱᱟ, ᱛᱤᱱ ᱨᱮᱫᱚ ᱟᱢᱟᱜ ᱵᱷᱤᱰᱤᱭᱳ ᱨᱮ, ᱟᱢᱟᱜ ᱚᱠᱟ ᱵᱷᱤᱰᱤᱭᱳᱢ ᱵᱮᱱᱟᱣ ᱠᱟᱫᱟ, ᱚᱱᱟᱨᱮ ᱮᱰᱥᱮᱱᱥ ᱦᱤᱡᱩᱜᱼᱟ, ᱭᱟᱱᱤ ᱮᱰᱥᱮᱱᱥ ᱮᱠᱟᱣᱩᱱᱴ ᱛᱤᱨᱮ ᱞᱤᱝᱠ ᱦᱩᱭᱩᱜ ᱠᱟᱱᱟ ᱢᱚᱱᱤᱴᱟᱭᱡᱮᱥᱚᱱ ᱵᱟᱫᱽ ᱨᱮ, ᱛᱚᱵᱮ ᱟᱹᱱᱤᱡ ᱜᱮ ᱟᱢᱟᱜ ᱵᱷᱤᱰᱤᱭᱳ ᱨᱮ ᱯᱚᱭᱥᱟ ᱦᱤᱡᱩᱜ ᱠᱟᱱᱟ᱾ ᱢᱮᱱᱠᱷᱟᱱ ᱟᱹᱰᱤ ᱠᱚᱢ ᱜᱮ ᱦᱤᱡᱩᱜ ᱠᱟᱱᱟ, ᱤᱧᱟᱹᱜ ᱵᱩᱡᱷᱟᱹᱣ ᱨᱮ ᱩᱱᱟᱹᱜ ᱰᱷᱮᱨ ᱯᱚᱭᱥᱟ ᱫᱚ ᱵᱟᱝ ᱦᱤᱡᱩᱜ ᱠᱟᱱᱟ᱾ ᱮᱱᱦᱚᱸ ᱤᱧ ᱫᱚ ᱵᱷᱤᱰᱤᱭᱳᱧ ᱟᱯᱞᱳᱰ ᱛᱮᱜᱮᱧ ᱛᱟᱦᱮᱱ ᱠᱟᱱᱟ, ᱥᱮ ᱟᱯᱮ ᱠᱚᱣᱟᱜ ᱫᱩᱞᱟᱹᱲ ᱢᱮᱱᱟᱜ ᱛᱮ ᱟᱯᱮ ᱥᱚᱸᱜᱮ ᱧᱟᱯᱟᱢ ᱞᱟᱹᱜᱤᱫ ᱛᱮ ᱵᱷᱤᱰᱤᱭᱳᱧ ᱟᱯᱞᱳᱰ ᱮᱫᱟ ᱟᱨ ᱯᱮ ᱧᱮᱞᱮᱫ ᱛᱤᱧᱟᱹ, ᱚᱱᱟᱜᱮ ᱤᱧᱟᱹᱜ ᱢᱟᱨᱟᱝ ᱨᱟᱹᱥᱠᱟᱹ ᱠᱟᱱᱟ᱾ ᱤᱭᱩᱴᱤᱭᱩᱵᱽ ᱫᱚ ᱞᱟᱦᱟ ᱫᱚ ᱮᱠᱮᱱ ᱢᱟᱡᱟ ᱞᱟᱹᱜᱤᱫ ᱦᱚᱸ ᱦᱤᱡᱩᱜ ᱛᱟᱵᱚᱱ ᱯᱮ, ᱚᱸᱰᱮ ᱢᱟᱡᱟ ᱧᱮᱞ ᱯᱮ ᱛᱤᱱᱟᱹᱜ ᱢᱟᱡᱟ ᱟᱹᱭᱠᱟᱹᱜ ᱠᱟᱱᱟ, ᱠᱚᱢᱮᱱᱴ ᱦᱤᱡᱩᱜᱼᱟ ᱦᱟᱱᱛᱮ ᱱᱟᱛᱮ ᱠᱷᱚᱡ, ᱟᱢᱟᱜ ᱵᱷᱤᱰᱤᱭᱳ ᱡᱩᱫᱤ ᱵᱷᱟᱭᱨᱟᱞ ᱞᱮᱱᱠᱷᱟᱱ ᱠᱚᱢᱮᱱᱴ ᱫᱚᱢ ᱧᱟᱢ ᱜᱮᱭᱟ᱾ ᱛᱚ ᱚᱱᱟ ᱠᱚᱨᱮ ᱦᱚᱸ ᱟᱹᱰᱤ ᱨᱟᱹᱥᱠᱟᱹ ᱜᱮ ᱵᱩᱡᱷᱟᱹᱜᱼᱟ᱾ ᱛᱚ ᱟᱹᱰᱤ ᱜᱷᱟᱹᱲᱤᱡ ᱦᱩᱭᱱᱟ, ᱟᱯᱮᱭᱟᱜ ᱥᱚᱢᱚᱭ ᱡᱟᱫᱟ ᱵᱟᱹᱧ ᱦᱟᱛᱟᱣᱟ᱾ ᱛᱚ ᱟᱭᱢᱟ ᱦᱚᱲ ᱯᱮ ᱢᱮᱱᱟ, ᱫᱟᱫᱟ ᱡᱚᱛᱚ ᱢᱟᱢ ᱞᱟᱹᱭᱫᱟ, ᱢᱮᱱᱠᱷᱟᱡ ᱤᱭᱩᱴᱤᱭᱩᱵᱽ ᱪᱮᱱᱮᱞ ᱪᱮᱫ ᱞᱮᱠᱟ ᱠᱨᱤᱭᱮᱴᱟ ᱚᱱᱟ ᱢᱟ ᱵᱟᱢ ᱞᱟᱹᱭᱫᱟ᱾ ᱛᱚ ᱚᱱᱟᱨᱮ ᱡᱟᱫᱟ ᱨᱚᱲ ᱵᱟᱝ ᱥᱟᱱᱟᱭᱮᱫᱤᱧᱟ, ᱪᱮᱫᱟᱜ ᱛᱮ ᱤᱭᱩᱴᱤᱭᱩᱵᱽ ᱪᱮᱱᱮᱞ ᱵᱮᱱᱟᱣ ᱞᱟᱹᱜᱤᱫ ᱟᱭᱢᱟ ᱟᱭᱢᱟ ᱵᱷᱤᱰᱤᱭᱳ ᱢᱮᱱᱟᱜᱼᱟ ᱤᱭᱩᱴᱤᱭᱩᱵᱽ ᱨᱮ, ᱡᱮ ᱪᱮᱫ ᱪᱮᱱᱮᱞ ᱪᱮᱫ ᱞᱮᱠᱟᱢ ᱠᱨᱤᱭᱮᱴᱟ᱾ ᱟᱨ ᱡᱩᱫᱤ ᱟᱯᱮ ᱯᱮ ᱢᱮᱱ ᱠᱷᱟᱡ ᱚᱱᱟ ᱦᱚᱸ ᱞᱟᱹᱭ ᱢᱮ ᱡᱮ ᱤᱭᱩᱴᱤᱭᱩᱵᱽ ᱪᱮᱱᱮᱞ ᱪᱮᱫ ᱞᱮᱠᱟ ᱠᱚ ᱠᱨᱤᱭᱮᱴᱟ, ᱛᱚ ᱫᱤᱠᱠᱟᱛ ᱵᱟᱹᱱᱩᱜᱼᱟ᱾ ᱟᱯᱮᱭᱟᱜ ᱠᱚᱢᱮᱱᱴ ᱡᱩᱫᱤ ᱢᱤᱫᱴᱟᱝ ᱠᱚᱢᱮᱱᱴ ᱦᱮᱡ ᱞᱮᱱ ᱠᱷᱟᱡ ᱤᱧ ᱞᱟᱹᱭ ᱟᱯᱮᱭᱟ ᱤᱭᱩᱴᱤᱭᱩᱵᱽ ᱪᱮᱱᱮᱞ ᱪᱮᱫ ᱞᱮᱠᱟ ᱠᱚ ᱠᱨᱤᱭᱮᱴᱟ, ᱪᱮᱫ ᱞᱮᱠᱟᱢ ᱵᱷᱮᱨᱤᱯᱷᱟᱭᱟ ᱯᱷᱳᱱ ᱱᱚᱢᱵᱚᱨ ᱛᱮ, ᱪᱮᱫ ᱞᱮᱠᱟ ᱠᱟᱥᱴᱚᱢ ᱛᱷᱟᱢᱵᱱᱮᱞ ᱮᱢ ᱞᱟᱜᱟᱣᱟ, ᱥᱮ ᱪᱮᱫ ᱞᱮᱠᱟ ᱛᱷᱟᱢᱵᱱᱮᱞ ᱚᱠᱟᱴᱟᱜ ᱮᱯ ᱛᱮᱢ ᱵᱮᱱᱟᱣᱟ, ᱚᱱᱟ ᱠᱚ ᱡᱚᱛᱚ ᱱᱟᱦᱟᱜ ᱤᱧ ᱞᱟᱹᱭᱟ᱾ ᱛᱚ ᱚᱱᱟ ᱞᱟᱹᱜᱤᱫ ᱫᱚ ᱞᱟᱛᱟᱨ ᱪᱟᱞᱟᱣ ᱠᱟᱛᱮ ᱠᱚᱢᱮᱱᱴ ᱛᱟᱵᱚᱱ ᱯᱮ᱾ ᱟᱨ ᱠᱚᱢᱮᱱᱴ ᱠᱟᱛᱮ ᱞᱟᱹᱭᱟᱹᱧ ᱯᱮ ᱱᱚᱣᱟ ᱵᱷᱤᱰᱤᱭᱳ ᱪᱮᱫ ᱞᱮᱠᱟ ᱛᱟᱦᱮᱸ ᱠᱟᱱᱟ, ᱟᱯᱮ ᱠᱚ ᱢᱚᱱᱮ ᱠᱚ ᱩᱥᱠᱩᱨ ᱯᱮ ᱧᱟᱢ ᱠᱮᱫᱟ ᱥᱮ ᱵᱟᱝ, ᱟᱨ ᱚᱱᱟ ᱦᱤᱡᱩᱜ ᱵᱷᱤᱰᱤᱭᱳ ᱟᱨᱦᱚᱸ ᱤᱭᱩᱴᱤᱭᱩᱵ ᱵᱟᱵᱚᱫ ᱨᱮ ᱡᱟᱹᱨᱩᱲᱟ ᱥᱮ ᱵᱟᱝ, ᱠᱚᱢᱮᱱᱴ ᱠᱟᱛᱮ ᱯᱮ ᱞᱟᱹᱭᱟᱹᱧ ᱛᱟᱵᱚᱱᱟ᱾ ᱢᱟ ᱛᱚᱵᱮ ᱛᱮᱦᱮᱧ ᱫᱚ ᱤᱱᱠᱟ ᱜᱮ, ᱡᱚᱦᱟᱨ᱾